ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱟᱹᱰᱤ ᱱᱟᱯᱟᱭ ᱫᱤᱥᱚᱢ ᱱᱟᱭᱚ, ᱟᱹᱰᱤ ᱥᱚᱜᱚᱲ ᱫᱤᱥᱚᱢ ᱫᱚ᱾ ᱟᱵᱚ ᱡᱟᱱᱟᱢ ᱫᱤᱥᱚᱢ ᱱᱟᱭᱚ, ᱫᱤᱥᱚᱢ ᱞᱮᱞᱮ ᱮᱸᱜᱮᱞ᱾ ᱟᱵᱚ ᱡᱟᱱᱟᱢ ᱫᱤᱥᱚᱢ ᱱᱟᱭᱚ, ᱫᱤᱥᱚᱢ ᱞᱮᱞᱮ ᱮᱸᱜᱮᱞ᱾ ᱡᱟᱱᱟᱢ ᱫᱤᱥᱚᱢ ᱱᱟᱭᱚ, ᱫᱤᱥᱚᱢ ᱞᱮᱞᱮᱜᱮ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱵᱤᱡᱚᱭ ᱦᱮᱢᱵᱨᱚᱢ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱯᱮᱭᱟ ᱫᱤᱥᱚᱢ ᱥᱟᱸᱜᱷᱟᱨ ᱢᱩᱪᱟᱹᱫ ᱯᱚᱨᱵᱚ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱵᱟᱨᱥᱤᱧᱟᱜ ᱥᱟᱸᱜᱷᱟᱨ ᱨᱮ ᱨᱳᱢᱟᱱᱤᱭᱟ ᱛᱮᱭ ᱥᱮᱱᱚᱜ ᱠᱟᱱᱟ᱾ ᱚᱸᱰᱮ ᱩᱱᱤ ᱥᱮᱱ ᱠᱟᱛᱮ ᱚᱸᱰᱮᱱ ᱫᱤᱥᱚᱢ ᱜᱚᱢᱠᱮ ᱱᱤᱠᱩᱥᱚ ᱫᱟᱱ, ᱢᱟᱨᱟᱝ ᱢᱚᱱᱛᱨᱤ ᱤᱞᱤ ᱵᱳᱞᱳᱡᱟᱱ, ᱥᱮᱱᱮᱴ ᱨᱮᱱ ᱥᱚᱵᱷᱟᱯᱚᱛᱤ ᱥᱚᱨᱮᱱ ᱜᱨᱤᱱᱰᱤᱭᱟᱱᱩᱨ ᱥᱟᱶᱛᱮ ᱟᱞᱟᱜᱽ ᱟᱞᱟᱜᱽ ᱛᱮ ᱫᱩᱲᱩᱵ ᱧᱟᱯᱟᱢ ᱨᱮᱱᱟᱜ ᱠᱟᱛᱷᱟ ᱛᱟᱭ᱾ ᱱᱚᱣᱟ ᱵᱮᱜᱚᱨ ᱦᱚᱸ ᱨᱳᱢᱟᱱᱤᱭᱟ ᱵᱷᱟᱨᱚᱛ ᱥᱚᱝᱥᱚᱫᱤᱭᱚ ᱢᱚᱭᱛᱨᱤ ᱜᱩᱴ ᱨᱮᱱ ᱥᱚᱦᱮᱫ ᱠᱚ ᱥᱟᱶᱛᱮ ᱦᱚᱸᱭ ᱧᱟᱯᱟᱢᱚᱜ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱱᱤᱴ ᱵᱟᱹᱲᱤᱡ ᱱᱤᱛ ᱥᱮ ᱫᱩᱨᱱᱤᱛᱤ ᱥᱟᱶᱛᱮ ᱡᱚᱯᱚᱲ ᱡᱟᱦᱟᱸᱭ ᱠᱚᱜᱮ ᱦᱮᱱᱟᱜ ᱟᱠᱟᱫ ᱠᱚ, ᱚᱠᱚᱭ ᱦᱚᱸ ᱟᱲᱟᱜ ᱜᱤᱰᱤ ᱵᱟᱝ ᱜᱟᱱᱚᱜᱼᱟ᱾ ᱥᱟᱶᱛᱮ ᱠᱚᱰᱨᱟ ᱥᱟᱥᱮᱛ ᱱᱤᱥᱪᱤᱛ ᱠᱚᱨᱟᱣ ᱠᱟᱜ ᱨᱮ ᱥᱚᱨᱠᱟᱨ ᱫᱚ ᱯᱷᱟᱥᱴ ᱴᱨᱟᱠ ᱟᱫᱟᱞᱚᱛ ᱮ ᱵᱮᱨᱮᱫᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱥᱚᱫᱚᱨ ᱟᱠᱟᱫᱟ᱾ ᱛᱮᱦᱮᱧ ᱥᱟᱢᱟᱡᱤᱠ ᱢᱟᱫᱽᱫᱷᱚᱢ ᱨᱮ ᱢᱤᱫ ᱯᱳᱥᱴ ᱨᱮ ᱢᱟᱨᱟᱝ ᱢᱚᱱᱛᱨᱤ ᱱᱚᱣᱟ ᱥᱚᱫᱚᱨ ᱮ ᱢᱮᱱ ᱠᱮᱫᱟ ᱡᱮ, ᱱᱚᱣᱟ ᱵᱮᱯᱟᱨ ᱨᱮ ᱥᱟᱱᱟᱢ ᱞᱮᱠᱟᱱᱟᱜ ᱯᱚᱱᱛᱷᱟ ᱥᱟᱵ ᱨᱮ ᱞᱟᱹᱜᱤᱫ ᱛᱮ ᱡᱚᱯᱚᱲ ᱠᱚᱨᱛᱨᱤᱯᱚᱠᱠᱷᱚᱭ ᱦᱩᱠᱩᱢ ᱟᱠᱟᱣᱟᱫᱮᱭᱟ᱾ ᱡᱟᱱᱟᱢ ᱟᱨ ᱜᱩᱨ ᱥᱮ ᱡᱚᱱᱢᱚ ᱢᱨᱤᱛᱛᱩ ᱨᱮᱱᱟᱜ ᱱᱤᱵᱚᱱᱫᱷᱤᱠᱚᱨᱚᱱ ᱱᱤᱭᱟᱹ ᱡᱟᱞᱤᱭᱟᱹᱛᱤ ᱨᱩᱠᱷᱤᱭᱟᱹ ᱨᱮ ᱯᱚᱱᱚᱛ ᱥᱚᱨᱠᱟᱨ ᱫᱚ ᱟᱹᱰᱤ ᱠᱚᱲᱟ ᱵᱮᱵᱚᱥᱛᱷᱟᱭ ᱦᱟᱛᱟᱣ ᱟᱠᱟᱫᱟ᱾ ᱵᱷᱩᱣᱟᱹ ᱥᱤᱫ ᱥᱟᱠᱟᱢ ᱥᱮ ᱥᱚᱝᱥᱟᱯᱚᱛᱨᱚ ᱛᱩᱱᱠᱷᱤ ᱛᱟᱱᱟᱪ ᱠᱟᱛᱮ ᱧᱮᱧᱮᱞ ᱞᱟᱹᱜᱤᱫ ᱛᱮ ᱡᱮᱞᱟ ᱡᱮᱞᱟ ᱨᱮ ᱮᱛᱚᱦᱚᱵ ᱚᱵᱷᱤᱡᱟᱱ ᱮᱦᱚᱵ ᱟᱠᱟᱱᱟ᱾ ᱛᱮᱦᱮᱧ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱢᱩᱠᱷᱤᱭᱟᱹ ᱥᱚᱪᱤᱵᱽ ᱢᱚᱱᱳᱡᱽ ᱠᱩᱢᱟᱨ ᱟᱜᱚᱨᱣᱟᱞ ᱢᱮᱱ ᱠᱮᱫᱟᱭ, SIR ᱨᱮ ᱟᱹᱰᱤ ᱟᱢᱫᱟ ᱵᱮᱱᱤᱭᱚᱢ ᱯᱚᱱᱚᱛ ᱥᱚᱨᱠᱟᱨᱟᱜ ᱱᱚᱡᱚᱨ ᱨᱮ ᱦᱮᱡ ᱟᱠᱟᱱᱟ᱾ BJP leader ᱟᱨ ᱠᱮᱱᱫᱨᱤᱭᱚ ᱢᱚᱱᱛᱨᱤ JP Nadda ᱢᱮᱱ ᱟᱠᱟᱫᱟᱭ ᱡᱮ ᱥᱚᱨᱠᱟᱨ ᱫᱚ ᱫᱚᱨᱵᱟᱨ ᱥᱮ ᱥᱚᱝᱥᱚᱫ ᱨᱮ ᱱᱤᱴ ᱠᱩᱠᱞᱤ ᱥᱟᱠᱟᱢ ᱯᱷᱟᱸᱥ ᱟᱠᱟᱱ ᱵᱤᱥᱚᱭ ᱱᱤᱭᱟᱹ ᱜᱟᱞᱢᱟᱨᱟᱣ ᱨᱮ ᱨᱮᱵᱮᱱ ᱜᱮᱭᱟᱭ᱾ ᱱᱚᱝᱠᱟᱱᱟᱜ ᱟᱱᱟᱴ ᱨᱮᱭᱟᱜ ᱛᱷᱟᱹᱭᱤ ᱥᱚᱞᱦᱮ ᱠᱟᱨᱡᱚᱠᱚᱨ ᱟᱹᱨᱤ ᱥᱟᱥᱟᱵ ᱨᱮ ᱫᱟᱭᱵᱚᱫᱽᱫᱷᱚ᱾ ᱱᱟᱣᱟ ᱫᱤᱞᱞᱤ ᱨᱮ ᱠᱷᱚᱵᱚᱨᱤᱭᱟᱹ ᱴᱷᱮᱱ ᱩᱱᱤ ᱱᱚᱣᱟ ᱥᱚᱫᱚᱨᱮ ᱢᱮᱱ ᱟᱠᱟᱫᱟ, ᱦᱤᱱᱟᱹ ᱱᱤᱭᱟᱹ ᱠᱟᱛᱷᱟ ᱵᱟᱝ ᱢᱮᱱ ᱠᱟᱛᱮ ᱟᱯᱱᱟᱨᱟᱜ ᱫᱟᱹᱵᱤ ᱠᱷᱚᱱ ᱵᱟᱝ ᱚᱪᱚᱜ ᱠᱟᱛᱮ ᱵᱤᱨᱳᱫᱷᱤ ᱠᱚᱣᱟᱜ ᱩᱪᱤᱛ ᱥᱚᱝᱥᱚᱫ ᱨᱮ ᱱᱚᱣᱟ ᱱᱤᱭᱟᱹ ᱜᱟᱞᱢᱟᱨᱟᱣ ᱨᱮ ᱥᱮᱞᱮᱫᱚᱜ᱾ ᱵᱮᱥ ᱠᱤᱪᱷᱩ ᱠᱟᱹᱢᱤ ᱯᱟᱱᱛᱷᱟ ᱱᱤᱭᱮᱛᱮ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱛᱮᱦᱮᱧ ᱢᱩᱨᱥᱤᱫᱟᱵᱟᱫᱽ ᱟᱨ ᱦᱩᱜᱽᱞᱤ ᱡᱮᱞᱟ ᱠᱤᱱᱮ ᱥᱟᱸᱜᱷᱟᱨᱮᱫ ᱠᱟᱱᱟ᱾ ᱥᱮᱛᱟᱜ ᱥᱮᱫ ᱛᱮ ᱦᱮᱞᱤᱠᱚᱯᱴᱟᱨ ᱛᱮ ᱢᱩᱨᱥᱤᱫᱟᱵᱟᱫᱽ ᱥᱮᱴᱮᱨ ᱠᱟᱛᱮ ᱦᱟᱞᱮ ᱜᱮ ᱯᱩᱞᱠᱟᱨ ᱵᱮᱜᱷᱚᱴᱚᱱ ᱛᱮᱠᱚ ᱜᱚᱡ ᱟᱠᱟᱱ ᱜᱤᱫᱽᱨᱟᱹ ᱠᱚᱨᱮᱱ ᱚᱲᱟᱜ ᱦᱚᱲ ᱠᱚ ᱥᱟᱶᱛᱮ ᱧᱮᱯᱮᱞ ᱨᱚᱯᱚᱲ ᱟᱠᱟᱱᱟ᱾ ᱢᱩᱠᱷᱭᱚᱢᱚᱱᱛᱨᱤ ᱢᱮᱱ ᱟᱠᱟᱫᱟᱭ, ᱱᱚᱝᱠᱟᱱ ᱫᱷᱚᱨᱚᱱᱟᱜ ᱜᱷᱚᱴᱚᱱᱟ ᱦᱟᱯᱮᱱ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱨᱮᱞ ᱞᱟᱹᱜᱤᱢᱟᱱᱟ ᱵᱮᱵᱚᱥᱛᱷᱟ ᱦᱟᱛᱟᱣ ᱢᱮᱱ ᱟᱠᱟᱱᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ 17 ᱢᱟᱹᱦᱤᱛ ᱯᱩᱞᱠᱟᱨ ᱨᱮ ᱴᱨᱮᱱ ᱜᱟᱹᱰᱤᱭᱟᱜ ᱛᱟᱹᱠᱤᱡ ᱛᱮ ᱯᱩᱱ ᱡᱚᱱᱟ ᱯᱟᱹᱴᱷᱩᱣᱟᱹ ᱠᱚ ᱜᱚᱡ ᱟᱠᱟᱱᱟ᱾ ᱛᱟᱨᱟᱥᱤᱧ ᱫᱚ ᱦᱩᱜᱽᱞᱤ ᱨᱮᱭᱟᱜ ᱜᱩᱯᱛᱤᱯᱟᱲᱟ ᱛᱮ ᱥᱮᱱᱚᱜ ᱨᱮᱱᱟᱜ ᱠᱟᱛᱷᱟ ᱛᱟᱭ᱾ ᱯᱨᱚᱵᱷᱩ ᱡᱚᱜᱚᱱᱱᱟᱛᱷ ᱫᱮᱵ ᱟᱜ ᱵᱷᱟᱱᱰᱟᱨ ᱞᱩᱴ ᱟᱠᱷᱲᱟ ᱨᱮᱦᱚᱸ ᱥᱮᱴᱮᱨ ᱛᱟᱦᱮᱱ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱵᱟᱹᱲᱤᱡ ᱱᱤᱥᱟᱹ ᱫᱩᱨᱱᱤᱛᱤ ᱨᱮᱱᱟᱜ ᱛᱚᱫᱚᱱᱛᱚ ᱨᱮ ᱠᱳᱞᱠᱟᱛᱟ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱨᱮ ᱯᱩᱨᱚᱥᱚᱵᱷᱟ ᱨᱮᱭᱟᱜ ᱠᱟᱹᱢᱤᱭᱟᱹ ᱚᱲᱟᱜ ᱨᱮ ᱯᱚᱧᱪᱟᱭᱮᱛ ᱠᱚᱨᱮ ᱯᱩᱞᱤᱥ ᱡᱟᱨᱯᱟ ᱠᱚ ᱮᱦᱚᱵ ᱟᱠᱟᱫᱟ᱾ ᱠᱳᱞᱠᱟᱛᱟ ᱯᱩᱨᱚᱥᱚᱵᱷᱟ ᱨᱮᱭᱟᱜ 1, 2, 4, 3, 10 ᱱᱚᱢᱵᱚᱨ ᱵᱳᱨᱳ ᱥᱟᱶᱛᱮ ᱵᱮᱥ ᱠᱚᱭᱮᱠᱴᱤ ᱵᱳᱨᱳ, ᱩᱛᱛᱚᱨ 24 ᱯᱚᱨᱜᱚᱱᱟ ᱨᱮᱭᱟᱜ ᱫᱮᱜᱚᱝᱜᱟ ᱨᱮᱭᱟᱜ ᱟᱭᱢᱟ ᱯᱚᱧᱪᱟᱭᱮᱛ ᱥᱟᱶᱛᱮ ᱵᱟᱫᱩᱨᱤᱭᱟᱹ ᱯᱩᱨᱚᱥᱚᱵᱷᱟ, ᱦᱩᱜᱽᱞᱤ ᱟᱨ ᱯᱩᱨᱵᱚ ᱢᱮᱫᱽᱱᱤᱯᱩᱨ ᱡᱮᱞᱟ ᱠᱚᱨᱮᱱᱟᱜ ᱟᱹᱰᱤᱜᱟᱱ ᱡᱟᱭᱜᱟ ᱨᱮ ᱯᱩᱞᱤᱥ ᱡᱟᱨᱯᱟ ᱠᱚ ᱮᱛᱚᱦᱚᱵ ᱟᱠᱟᱫᱟ ᱢᱮᱱᱛᱮ ᱠᱷᱚᱵᱚᱨ ᱧᱟᱢ ᱟᱠᱟᱱᱟ᱾ ᱱᱚᱫᱤᱭᱟ ᱨᱮᱭᱟᱜ ᱠᱟᱞᱤᱭᱟᱜᱚᱸᱡᱽ ᱨᱮ ᱫᱚᱦᱲᱟ ᱵᱟᱪᱷᱱᱟᱣ ᱥᱮ ᱩᱯᱚᱱᱤᱨᱵᱟᱪᱚᱱ ᱨᱮᱱᱟᱜ ᱵᱤᱡᱚᱭ ᱢᱤᱪᱷᱤᱞ ᱠᱷᱚᱱ ᱪᱟᱯᱟᱫ ᱵᱳᱢᱟ ᱛᱮ ᱵᱟᱡᱟᱣ ᱠᱟᱛᱮ 6 ᱥᱮᱨᱢᱟ ᱩᱢᱮᱨᱟᱱ ᱢᱟᱹᱭ ᱛᱟᱢᱟᱱᱱᱟ ᱠᱷᱟᱛᱩᱱ ᱜᱚᱡ ᱜᱷᱚᱴᱚᱱ ᱨᱮ ᱠᱨᱤᱥᱱᱚᱱᱚᱜᱚᱨ ᱨᱮᱱ ᱢᱩᱠᱷᱤᱭᱟᱹ ᱵᱤᱪᱟᱹᱨ ᱵᱤᱵᱷᱟᱜᱤᱭᱚ ᱢᱮᱡᱤᱥᱴᱨᱮᱴ ᱟᱫᱟᱞᱚᱛ ᱨᱮ ᱯᱩᱞᱤᱥ ᱚᱛᱤᱨᱤᱠᱛᱚ ᱪᱟᱨᱡᱽ ᱮ ᱥᱟᱢᱟᱝ ᱠᱟᱫᱟ᱾ ᱚᱸᱰᱮ 24 ᱡᱚᱱᱟ ᱵᱟᱯ ᱟᱠᱟᱱ ᱠᱚᱜᱮ ᱧᱩᱛᱩᱢ ᱦᱮᱱᱟᱜ ᱟᱠᱟᱫ ᱛᱟᱠᱚᱣᱟ᱾ ᱩᱱᱠᱩ ᱢᱩᱫᱽᱨᱮ 23 ᱡᱚᱱᱟ ᱫᱚ ᱵᱤᱪᱟᱹᱨ ᱵᱤᱵᱷᱟᱜᱤᱭᱚ ᱦᱮᱯᱟᱡᱚᱛ ᱨᱮ ᱟᱨ ᱢᱤᱫ ᱡᱚᱱᱟ ᱫᱚ ᱡᱟᱹᱢᱤᱱ ᱨᱮ ᱪᱷᱟᱹᱲ ᱮ ᱧᱟᱢ ᱟᱠᱟᱫᱟ᱾ ᱯᱟᱨᱚᱢᱮᱱ ᱪᱟᱸᱫᱚ ᱢᱩᱠᱷᱭᱟᱹ ᱢᱚᱱᱛᱨᱤ ᱩᱱᱤ ᱠᱩᱲᱤ ᱜᱤᱫᱽᱨᱟᱹ ᱨᱮᱱ ᱟᱭᱳ ᱦᱚᱲ ᱥᱟᱶᱛᱮ ᱧᱟᱯᱟᱢ ᱠᱟᱛᱮ ᱛᱚᱫᱚᱱᱛᱚ ᱢᱩᱪᱟᱹᱫ ᱠᱚᱨᱟᱣ ᱨᱮᱱᱟᱜ ᱟᱥᱣᱟᱥ ᱮ ᱮᱢᱟ ᱟᱠᱟᱫᱮᱭᱟ᱾ ᱯᱚᱱᱚᱛ ᱥᱚᱨᱠᱟᱨ ᱫᱚ ᱱᱟᱜᱟᱨ ᱢᱟᱰᱮᱨ ᱥᱮ ᱯᱩᱨᱚᱥᱚᱵᱷᱟ ᱠᱚᱨᱮ ᱥᱟᱱᱟᱢ ᱞᱮᱠᱟᱱᱟᱜ ᱵᱟᱹᱲᱤᱡ ᱱᱤᱛ ᱨᱮᱱᱟᱜ ᱛᱚᱫᱚᱱᱛᱚ ᱞᱟᱹᱜᱤᱫ ᱛᱮ ᱚᱰᱤᱴ ᱠᱚᱢᱤᱴᱤᱭ ᱵᱮᱨᱮᱫ ᱟᱠᱟᱫᱟ᱾ ᱯᱩᱨᱚᱥᱚᱵᱷᱟ ᱟᱨ ᱱᱚᱜᱚᱨ ᱩᱱᱱᱚᱭᱚᱱ ᱢᱚᱱᱛᱨᱤ ᱛᱮᱦᱮᱧ ᱫᱚ ᱡᱟᱹᱛᱤᱭᱟᱹᱨᱤ ᱩᱯᱩᱪᱷᱟᱹᱱ ᱢᱟᱦᱟ ᱥᱮ ᱥᱚᱢᱯᱨᱚᱪᱟᱨ ᱫᱤᱵᱚᱥ᱾ 1927 ᱥᱟᱞᱮ ᱨᱮᱭᱟᱜ ᱛᱮᱦᱮᱧᱟᱜ ᱫᱤᱱ ᱨᱮᱜᱮ Indian Broadcasting Company Bombay Station ᱠᱷᱚᱱ ᱫᱤᱥᱚᱢ ᱨᱮ ᱯᱩᱭᱞᱩ ᱨᱮᱰᱤᱭᱳ ᱩᱯᱩᱪᱷᱟᱹᱱ ᱮᱛᱚᱦᱚᱵ ᱮᱱᱟ᱾ 1936 ᱥᱟᱞᱮ ᱨᱮᱭᱟᱜ 8ᱭ ᱡᱩᱱ ᱤᱱᱰᱤᱭᱟᱱ ᱥᱴᱮᱴ ᱵᱨᱚᱰᱠᱟᱥᱴᱤᱝ ᱥᱟᱨᱵᱷᱤᱥ ᱟᱜ ᱧᱩᱛᱩᱢ ᱦᱩᱭᱮᱱᱟ ᱚᱞ ᱤᱱᱰᱤᱭᱟ ᱨᱮᱰᱤᱭᱳ᱾ 1956 ᱥᱟᱞᱮ ᱨᱮ ᱥᱚᱢᱯᱨᱚᱪᱟᱨ ᱵᱮᱵᱚᱥᱛᱷᱟ ᱟᱠᱟᱥᱵᱟᱱᱤ ᱧᱩᱛᱩᱢ ᱛᱮ ᱧᱩᱢ ᱥᱮ ᱯᱚᱨᱤᱪᱤᱛᱚ ᱮᱱᱟᱭ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 26 ᱢᱟᱹᱦᱤᱛ ᱥᱤᱸᱜᱮ ᱢᱟᱦᱟ ᱟᱠᱟᱥᱵᱟᱱᱤ ᱨᱮᱱᱟᱜ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮᱭ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱭᱟᱜ 136 ᱟᱱᱟᱜ ᱯᱚᱨᱵᱚ᱾ ᱡᱤᱢᱵᱟᱵᱣᱮ ᱨᱮᱭᱟᱜ ᱦᱟᱨᱟᱨᱮ ᱨᱮ ᱯᱮ ᱢᱮᱪᱟᱜ T20 cricket series ᱨᱮᱱᱟᱜ ᱯᱳᱭᱞᱳ ᱢᱮᱪ ᱨᱮ ᱛᱮᱦᱮᱧ ᱵᱷᱟᱨᱚᱛ ᱟᱨ ᱡᱤᱢᱵᱟᱵᱣᱮ ᱠᱤᱱ ᱧᱟᱯᱟᱢ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱟᱹᱛᱤᱭᱟᱹᱨᱤ ᱩᱱᱩᱪᱷᱟᱹᱱ ᱢᱟᱦᱟ ᱵᱟᱵᱚᱛ ᱛᱮ ᱛᱷᱩᱛᱤ᱾ ᱛᱷᱩᱛᱤᱭᱮᱫᱟᱭ ᱡᱤᱛᱮᱱᱫᱨᱚᱱᱟᱛᱷ ᱴᱩᱰᱩ᱾ ᱛᱮᱦᱮᱧ ᱫᱚ ᱡᱟᱹᱛᱤᱭᱟᱹᱨᱤ ᱩᱱᱩᱪᱷᱟᱹᱱ ᱢᱟᱦᱟ᱾ 1927 ᱥᱟᱹᱦᱤᱛ ᱨᱮᱭᱟᱜ ᱛᱮᱦᱮᱧᱟᱜ ᱫᱤᱱ ᱨᱮᱜᱮ ᱵᱷᱟᱨᱚᱛ ᱫᱤᱥᱚᱢ ᱨᱮ ᱯᱩᱭᱞᱩ ᱫᱷᱟᱣ ᱞᱟᱹᱜᱤᱫ ᱨᱮᱰᱤᱭᱳ ᱛᱟᱞᱟᱛᱮ ᱩᱱᱩᱪᱷᱟᱹᱱ ᱠᱟᱹᱢᱤ ᱥᱟᱹᱜᱩᱱ ᱥᱟᱹᱨᱤ ᱞᱮᱱᱟ᱾ ᱱᱤᱭᱟᱹ ᱨᱮᱰᱤᱭᱳ ᱩᱪᱷᱟᱹᱱ ᱫᱚ ᱦᱩᱭ ᱞᱮᱱᱟ ᱵᱳᱢᱵᱟᱭ ᱨᱮᱰᱤᱭᱳ ᱩᱪᱷᱟᱹᱱ ᱛᱟᱞᱢᱟ ᱠᱷᱚᱱ ᱢᱤᱫ ᱵᱮᱥᱚᱨᱠᱟᱨᱤ ᱠᱳᱢᱯᱟᱱᱤ ᱤᱱᱰᱤᱭᱟᱱ ᱵᱨᱚᱰᱠᱟᱥᱴᱤᱝ ᱠᱳᱢᱯᱟᱱᱤ ᱦᱚᱛᱮᱛᱮ᱾ ᱡᱟᱹᱛᱤᱭᱟᱹᱨᱤ ᱩᱱᱩᱪᱷᱟᱹᱱ ᱢᱟᱦᱟ ᱫᱚ ᱨᱮᱰᱤᱭᱳ, ᱴᱤᱵᱷᱤ ᱟᱨ ᱮᱢᱟᱱ ᱮᱢᱟᱱ ᱞᱮᱠᱟᱱᱟᱜ ᱩᱱᱩᱪᱷᱟᱹᱱ ᱯᱟᱱᱛᱷᱟ ᱠᱚ ᱛᱟᱞᱟᱛᱮ ᱵᱷᱟᱨᱚᱛ ᱫᱤᱥᱚᱢ ᱨᱮ ᱩᱱᱩᱪᱷᱟᱹᱱ ᱠᱟᱹᱢᱤ ᱠᱚᱨᱮᱱᱟᱜ ᱮᱛᱚᱦᱚᱵ, ᱞᱟᱦᱟᱱᱛᱤ ᱟᱨ ᱚᱠᱛᱚ ᱥᱟᱶ ᱜᱟᱛᱮ ᱠᱟᱛᱮᱫ ᱵᱚᱫᱚᱞ ᱤᱫᱤᱜ ᱨᱮᱱᱟᱜ ᱛᱟᱱᱟᱲᱟᱢ ᱠᱟᱛᱷᱟ ᱢᱟᱹᱱ ᱥᱟᱛᱞᱟᱜ ᱮ ᱫᱤᱥᱟᱹ ᱦᱚᱪᱚ ᱵᱚᱱᱟ᱾ ᱵᱷᱟᱨᱚᱛ ᱫᱤᱥᱚᱢ ᱨᱮᱭᱟᱝ ᱞᱟᱦᱟᱱᱛᱤ ᱨᱮ, ᱥᱤᱠᱷᱱᱟᱹᱛ ᱯᱟᱥᱱᱟᱣ ᱠᱟᱜ ᱨᱮ ᱟᱨ ᱞᱟᱠᱪᱟᱨ ᱨᱟᱹᱠᱷᱤ ᱡᱚᱜᱟᱣ ᱡᱚᱛᱚᱱ ᱠᱟᱜ ᱨᱮ ᱩᱱᱩᱪᱷᱟᱹᱱ ᱵᱮᱵᱚᱥᱛᱷᱟ, ᱩᱱᱩᱪᱷᱟᱹᱱ ᱯᱟᱱᱛᱷᱟ ᱠᱚ ᱨᱮᱭᱟᱝ ᱮᱱᱮᱢ ᱠᱟᱛᱷᱟ ᱠᱚᱭ ᱞᱟᱹᱭ ᱫᱚᱦᱲᱟ ᱟᱵᱚᱱᱟ᱾ ᱛᱮᱦᱮᱧ ᱡᱟᱹᱛᱤᱭᱟᱹᱨᱤ ᱩᱱᱩᱪᱷᱟᱹᱱ ᱢᱟᱦᱟ ᱢᱟᱱᱟᱣᱮᱫ ᱠᱟᱱ ᱨᱮ, ᱩᱱᱩᱪᱷᱟᱹᱱ ᱠᱟᱹᱢᱤ ᱫᱚ ᱡᱟᱹᱛᱤᱭᱟᱹᱨᱤ ᱡᱩᱢᱤᱫ ᱠᱮᱴᱮᱡ ᱠᱟᱜ, ᱱᱟᱜᱟᱨᱤᱭᱟᱹ ᱠᱚ ᱠᱮᱴᱮᱡ ᱠᱟᱠᱚ ᱟᱨ ᱥᱮᱪᱮᱫ ᱯᱟᱥᱱᱟᱣ ᱨᱮ ᱨᱤᱦᱤᱴ ᱛᱟᱦᱮᱸ ᱠᱟᱛᱮ ᱜᱮ ᱟᱜᱟᱢ ᱫᱤᱱ ᱠᱚᱨᱮ ᱫᱤᱥᱚᱢ ᱨᱮ ᱩᱱᱩᱪᱷᱟᱹᱱ ᱠᱟᱹᱢᱤ ᱫᱚ ᱠᱟᱹᱢᱤ ᱤᱫᱤ ᱦᱩᱭᱩᱜᱼᱟ, ᱱᱤᱭᱟᱹᱭ ᱮᱠᱨᱟᱲ ᱦᱚᱪᱚ ᱵᱚᱱᱟ᱾ ᱱᱤᱭᱟᱹᱭ ᱫᱤᱥᱟᱹ ᱫᱚᱦᱲᱟ ᱟᱵᱚᱱᱟ᱾ ᱛᱮᱦᱮᱧ ᱚᱞ ᱤᱱᱰᱤᱭᱟ ᱨᱮᱰᱤᱭᱳ ᱫᱚ 590 ᱜᱚᱴᱟᱝ ᱞᱮᱠᱟ ᱩᱪᱷᱟᱹᱱ ᱛᱟᱞᱢᱟ ᱠᱷᱚᱱ ᱵᱷᱤᱱᱟᱹ ᱡᱩᱫᱟᱹ ᱞᱮᱠᱟᱱᱟᱜ ᱯᱨᱳᱜᱨᱟᱢ ᱠᱚᱭ ᱩᱪᱷᱟᱹᱱᱮᱫ ᱠᱟᱱᱟ᱾ ᱥᱟᱭᱠᱟᱲᱟ 98 ᱦᱟᱹᱴᱤᱧ ᱠᱷᱚᱱ ᱦᱚᱸ ᱡᱟᱹᱥᱛᱤ ᱵᱷᱟᱨᱚᱛ ᱫᱤᱥᱚᱢ ᱨᱮᱱ ᱱᱟᱜᱟᱨᱤᱭᱟᱹ ᱠᱚᱴᱷᱮᱱ ᱦᱟᱹᱵᱤᱡ ᱮ ᱥᱮᱱ ᱥᱮᱴᱮᱨ ᱫᱟᱲᱮᱭᱟᱜ ᱠᱟᱱᱟ᱾ 23 ᱜᱚᱴᱟᱝ ᱯᱟᱹᱨᱥᱤ ᱟᱨ ᱵᱟᱝ ᱨᱮᱦᱚᱸ 146 ᱞᱮᱠᱟᱱᱟᱜ ᱰᱟᱭᱟᱞᱮᱠᱴᱥ ᱠᱚ ᱟᱠᱟᱥᱵᱟᱱᱤ ᱛᱟᱞᱟᱛᱮ ᱩᱪᱷᱟᱹᱱᱚᱜ ᱠᱟᱱᱟ᱾ ᱩᱱᱩᱪᱷᱟᱹᱱ ᱠᱟᱹᱢᱤ ᱠᱟᱛᱮ ᱨᱮᱰᱤᱭᱳ ᱫᱚ ᱵᱷᱟᱨᱚᱛ ᱨᱮᱱᱟᱜ ᱞᱟᱦᱟᱱᱛᱤ ᱨᱮ ᱢᱟᱨᱟᱝ ᱮᱱᱮᱢᱮ ᱫᱚᱦᱚ ᱟᱠᱟᱫᱼᱟ᱾ ᱯᱷᱩᱱᱩᱨᱜᱟᱹᱞ ᱨᱮᱱᱟᱝ ᱞᱟᱹᱲᱦᱟᱹᱭ ᱨᱮ ᱨᱮᱰᱤᱭᱳ ᱫᱚ ᱢᱤᱫ ᱟᱹᱰᱤ ᱫᱟᱲᱮᱭᱟᱱ ᱡᱚᱱᱛᱨᱚ ᱞᱮᱠᱟᱛᱮ ᱞᱮᱠᱷᱟᱜ ᱠᱟᱱ ᱛᱟᱦᱮᱸᱫ᱾ ᱯᱷᱩᱨᱜᱟᱹᱞ ᱠᱟᱛᱮ ᱦᱚᱸ ᱥᱟᱹᱫᱷᱤᱱ ᱵᱷᱟᱨᱚᱛ ᱨᱮ ᱨᱮᱰᱤᱭᱳ ᱫᱚ ᱢᱩᱨᱩᱠ ᱫᱚᱥᱟ ᱥᱟᱦᱟᱭ ᱨᱮ, ᱥᱟᱶᱟᱭ ᱵᱟᱵᱚᱛ ᱛᱮ ᱪᱮᱸᱜᱷᱟᱣᱱᱟ ᱟᱹᱜᱩᱭ ᱨᱮ, ᱟᱛᱩ ᱴᱚᱞᱟ ᱠᱚᱨᱮ ᱪᱟᱹᱥᱤ ᱠᱚᱣᱟᱜ ᱜᱮᱭᱟᱱ ᱵᱟᱹᱲᱛᱤ ᱠᱟᱜ ᱨᱮ ᱢᱟᱨᱟᱝ ᱥᱟᱯᱟᱵ ᱞᱮᱠᱟᱛᱮ ᱠᱟᱹᱢᱤ ᱟᱠᱟᱫᱼᱟ᱾ ᱫᱮᱞᱟ ᱱᱤᱛ ᱫᱚ ᱵᱷᱟᱨᱚᱛ ᱫᱤᱥᱚᱢ ᱨᱮ ᱨᱮᱰᱤᱭᱳ ᱟᱨ ᱴᱤᱵᱷᱤ ᱨᱮᱱᱟᱝ ᱱᱟᱜᱟᱢ ᱥᱮᱱ ᱵᱚᱱ ᱠᱚᱭᱚᱜᱟ᱾ ᱟᱵᱚ ᱫᱤᱥᱚᱢ ᱨᱮ ᱨᱮᱰᱤᱭᱳ ᱠᱷᱚᱱ ᱩᱱᱩᱪᱷᱟᱹᱱ ᱠᱟᱹᱢᱤ ᱫᱚ ᱮᱛᱚᱦᱚᱵ ᱵᱟᱲᱟ ᱞᱮᱱᱟ 1920 ᱥᱟᱹᱦᱤᱛ ᱛᱟᱭᱱᱚᱢ᱾ ᱱᱤᱭᱟᱹ ᱠᱟᱹᱢᱤ ᱫᱚ ᱮᱛᱚᱦᱚᱵ ᱞᱮᱱᱟ ᱥᱚᱠ ᱨᱮᱱᱟᱜ ᱨᱮᱰᱤᱭᱳ ᱠᱞᱟᱵᱽ ᱠᱚ ᱦᱚᱛᱮᱛᱮ, ᱡᱮᱞᱮᱠᱟ ᱢᱩᱢᱵᱟᱭ ᱨᱮᱱᱟᱜ radio club, Calcutta radio club, Madras Presidency radio club ᱮᱢᱟᱱ ᱮᱢᱟᱱᱟᱜ ᱠᱚ ᱦᱚᱛᱮᱛᱮ᱾ 1923 ᱥᱟᱹᱦᱤᱛ ᱨᱮ ᱯᱩᱭᱞᱩ ᱩᱛᱟᱹᱨ ᱩᱱᱩᱪᱷᱟᱹᱱ ᱨᱮᱭᱟᱝ ᱠᱟᱹᱨᱫᱷᱟᱹᱱᱤ ᱫᱚ The Radio Club of Bombay ᱜᱮ ᱫᱟᱹᱵᱤ ᱫᱟᱲᱮᱭᱟᱜᱼᱟ᱾ ᱱᱤᱭᱟᱹ ᱛᱟᱭᱚᱢ ᱯᱨᱮᱥᱤᱰᱮᱱᱥᱤ ᱨᱮᱰᱤᱭᱳ ᱠᱞᱟᱵᱽ ᱫᱚ ᱥᱟᱱᱟᱢ ᱠᱚ ᱦᱟᱦᱟᱲᱟ ᱦᱚᱪᱚ ᱠᱟᱛᱮᱫ ᱟᱠᱚ ᱵᱮᱲᱦᱟᱭ ᱛᱮ ᱨᱮᱰᱤᱭᱳ ᱩᱱᱩᱪᱷᱟᱹᱱ ᱫᱚ 5 ᱢᱟᱭᱤᱞ ᱥᱟᱺᱜᱤᱧ ᱨᱮᱱ ᱦᱚᱲ ᱠᱚ ᱦᱟᱹᱵᱤᱡ ᱥᱮᱴᱮᱨ ᱫᱟᱲᱮᱭᱟᱜ ᱛᱟᱦᱮᱸᱫ᱾ ᱢᱮᱱᱠᱷᱟᱱ ᱥᱚᱠ ᱨᱮᱱᱟᱝ ᱱᱚᱝᱠᱟᱱ ᱨᱮᱰᱤᱭᱳ ᱠᱞᱟᱵᱽ ᱦᱚᱛᱮᱛᱮ ᱩᱱᱩᱪᱷᱟᱹᱱ ᱠᱟᱹᱢᱤ ᱞᱮᱛᱟᱲ ᱤᱫᱤ ᱫᱚ ᱟᱞᱜᱟ ᱠᱟᱹᱢᱤ ᱫᱚ ᱵᱟᱝ ᱛᱟᱦᱮᱸ ᱠᱟᱱᱟ᱾ ᱯᱮᱥᱟᱫᱟᱨᱤ ᱜᱚᱱᱚᱴᱷᱚᱱ ᱞᱮᱠᱟᱛᱮ ᱞᱮᱛᱟᱲ ᱩᱪᱷᱟᱹᱱ ᱠᱟᱹᱢᱤ ᱞᱟᱦᱟᱭ ᱞᱟᱹᱜᱤᱫ ᱛᱮ ᱞᱟᱦᱟ ᱦᱮᱡ ᱞᱮᱱᱟᱭ The Indian Broadcasting Company ᱧᱩᱛᱩᱢᱟᱱ ᱜᱚᱱᱚᱴᱷᱚᱱ᱾ ᱵᱷᱟᱨᱚᱛ ᱥᱚᱨᱠᱟᱨ ᱥᱟᱶ ᱪᱩᱠᱛᱤ ᱛᱟᱞᱟᱛᱮ ᱵᱟᱵᱟᱨ ᱜᱚᱴᱟᱝ ᱨᱮᱰᱤᱭᱳ ᱛᱟᱞᱢᱟ ᱵᱮᱱᱟᱣ ᱞᱮᱱᱟ᱾ ᱯᱩᱭᱞᱩ ᱩᱛᱟᱹᱨᱟᱜ ᱫᱚ ᱢᱩᱢᱵᱟᱭ ᱨᱮ 23 ᱡᱩᱞᱟᱭ 1927 ᱟᱨ ᱫᱚᱥᱟᱨᱟᱜ ᱫᱚ ᱠᱳᱞᱠᱟᱛᱟ ᱨᱮ 26 ᱟᱜᱚᱥᱴ 1927᱾ 23 ᱡᱩᱞᱟᱭ ᱛᱟᱹᱨᱤᱠᱷ ᱜᱮ ᱵᱷᱟᱨᱚᱛ ᱨᱮᱫᱚ ᱫᱤᱱᱟᱹᱢ ᱦᱤᱞᱳᱜᱟᱜ ᱨᱮᱰᱤᱭᱳ ᱩᱱᱩᱪᱷᱟᱹᱱ ᱢᱟᱦᱟ ᱮᱛᱚᱦᱚᱵ ᱫᱤᱱ ᱞᱮᱠᱟᱛᱮ ᱢᱟᱱᱟᱣᱜ ᱠᱟᱱᱟ᱾ 3 ᱥᱮᱨᱢᱟ ᱢᱩᱫᱽ ᱨᱮᱜᱮ ᱱᱤᱭᱟᱹ ᱠᱤᱱ ᱩᱪᱷᱟᱹᱱ ᱛᱟᱞᱢᱟ ᱨᱮᱱ ᱟᱸᱡᱚᱢᱤᱭᱟᱹ ᱠᱚᱣᱟᱜ ᱞᱮᱠᱷᱟ 7000 ᱨᱮ ᱥᱮᱴᱮᱨ ᱞᱮᱱ ᱨᱮᱦᱚᱸ ᱞᱚᱠᱥᱟᱱ ᱫᱚ ᱮᱲᱟᱣ ᱵᱟᱝ ᱜᱟᱱ ᱞᱮᱱᱟ᱾ 1 ᱮᱯᱨᱤᱞ 1930 ᱨᱮᱫᱚ ᱨᱮᱰᱤᱭᱳ ᱠᱷᱚᱱ ᱩᱪᱷᱟᱹᱱ ᱤᱫᱤ ᱠᱟᱹᱢᱤ ᱫᱚ ᱵᱷᱟᱨᱚᱛ ᱥᱚᱨᱠᱟᱨ ᱜᱮ ᱜᱚᱜ ᱟᱱᱟ᱾ ᱵᱮᱱᱟᱣ ᱮᱱᱟ ᱤᱱᱰᱤᱭᱟᱱ ᱥᱴᱮᱴ ᱵᱨᱚᱰᱠᱟᱥᱴᱤᱝ ᱥᱟᱨᱵᱷᱤᱥ᱾ 1931 ᱥᱟᱹᱦᱤᱛ ᱨᱮᱜᱮ ᱥᱚᱨᱠᱟᱨ ᱫᱚ ᱵᱨᱚᱰᱠᱟᱥᱴᱤᱝ ᱥᱟᱨᱵᱷᱤᱥ ᱩᱰᱷᱟᱹᱣ ᱠᱟᱜ ᱨᱮᱱᱟᱜ ᱠᱟᱛᱷᱟᱭ ᱩᱭᱦᱟᱹᱨ ᱞᱮᱫ ᱨᱮᱦᱚᱸ, ᱩᱱ ᱛᱮᱜᱮ ᱱᱚᱣᱟ ᱱᱟᱣᱟ ᱢᱤᱰᱤᱭᱟ ᱨᱮᱱᱟᱝ ᱥᱤᱵᱤᱞ ᱥᱚᱲᱚᱢ ᱦᱚᱲ ᱠᱚᱠᱚ ᱵᱩᱡᱽ ᱜᱚᱫ ᱟᱠᱟᱫᱼᱟ᱾ ᱠᱟᱡᱟᱠ ᱛᱮ ᱵᱤᱨᱩᱫ ᱞᱮᱫ ᱠᱟᱨᱚᱱ ᱛᱮ ᱥᱚᱨᱠᱟᱨ ᱵᱚᱲᱦᱮ ᱞᱮᱱᱟ ᱨᱮᱰᱤᱭᱳ ᱠᱷᱚᱱ ᱞᱮᱠᱟᱱ ᱞᱮᱠᱟᱱᱟᱜ ᱩᱱᱩᱪᱷᱟᱹᱱ ᱠᱟᱹᱢᱤ ᱠᱚ ᱩᱪᱷᱟᱹᱱ ᱤᱫᱤ ᱞᱟᱹᱜᱤᱫ ᱛᱮ᱾ 1932 ᱥᱟᱞ ᱨᱮᱱᱟᱝ 5 ᱢᱮ ᱢᱟᱹᱦᱤᱛ ᱨᱮᱫᱚ ᱥᱚᱨᱠᱟᱨ ᱯᱩᱨᱟᱹᱯᱩᱨᱤ ᱩᱪᱷᱟᱹᱱ ᱛᱟᱞᱢᱟ ᱠᱚ ᱟᱯᱱᱟᱨ ᱠᱟᱛᱮ 1936 ᱥᱟᱹᱦᱤᱛ ᱨᱮᱜᱮ ᱫᱤᱞᱞᱤ ᱨᱮ ᱛᱮᱥᱟᱨ ᱨᱮᱰᱤᱭᱳ ᱥᱴᱮᱥᱚᱱ ᱵᱮᱱᱟᱣ ᱞᱮᱱᱟ᱾ ᱞᱟᱭᱚᱱᱮᱞ ᱯᱷᱤᱞᱰᱮᱱ ᱜᱚᱢᱠᱮ ᱛᱟᱦᱮᱸ ᱠᱟᱱᱟ ᱯᱩᱭᱞᱩ ᱩᱛᱟᱹᱨ ᱠᱚᱱᱴᱨᱳᱞᱟᱨ ᱚᱯᱷ ᱵᱨᱚᱰᱠᱟᱥᱴᱤᱝ᱾ ᱩᱱᱤᱭᱟᱜ ᱠᱩᱨᱩᱢᱩᱴᱩ ᱛᱮᱜᱮ ᱩᱪᱷᱟᱹᱱ ᱛᱟᱞᱢᱟ ᱠᱚ ᱧᱩᱛᱩᱢ ᱮᱱᱟ ᱚᱞ ᱤᱱᱰᱤᱭᱟ ᱨᱮᱰᱤᱭᱳ᱾ ᱥᱟᱹᱦᱤᱛ ᱫᱚ 1936, ᱢᱟᱹᱦᱤᱛ ᱫᱚ 8 ᱡᱩᱱ᱾ 1935 ᱥᱟᱹᱦᱤᱛ ᱨᱮ ᱵᱷᱟᱨᱚᱛ ᱥᱚᱨᱠᱟᱨᱟᱜ ᱯᱟᱦᱴᱟ ᱠᱷᱚᱱ ᱱᱤᱭᱟᱹ ᱠᱚ ᱛᱟᱞᱢᱟ ᱞᱟᱦᱟᱭ ᱞᱟᱹᱜᱤᱫ 40 ᱞᱟᱠᱷ ᱴᱟᱠᱟ ᱨᱮᱱᱟᱜ ᱠᱟᱹᱢᱤ ᱠᱚ ᱥᱟᱵ ᱞᱮᱫᱼᱟ᱾ 1941 ᱥᱟᱹᱦᱤᱛ ᱨᱮ ᱵᱮᱱᱟᱣ ᱞᱮᱱᱟ Ministry of Information and Broadcasting᱾ Bharat ᱫᱤᱥᱚᱢ ᱯᱷᱩᱨᱜᱟᱹᱞᱚᱜ ᱞᱟᱦᱟ ᱫᱷᱟᱹᱵᱤᱡ ᱢᱚᱴᱷᱮ ᱛᱩᱨᱩᱭ ᱜᱚᱴᱟᱝ ᱨᱮᱰᱤᱭᱳ ᱥᱴᱮᱥᱚᱱ ᱛᱟᱦᱮᱸ ᱠᱟᱱᱟ: ᱫᱤᱞᱞᱤ, ᱠᱳᱞᱠᱟᱛᱟ, ᱵᱳᱢᱵᱮ, ᱢᱟᱫᱽᱨᱟᱥ, ᱞᱚᱠᱷᱱᱳ ᱟᱨ ᱛᱤᱨᱩᱪᱤ᱾ ᱜᱩᱴ ᱛᱮ ᱦᱚᱲ ᱞᱮᱠᱷᱟ ᱨᱮᱭᱟᱝ ᱥᱟᱭᱠᱟᱲᱟ ᱢᱚᱴᱷᱮ 9 ᱦᱤᱸᱥ ᱦᱚᱲ ᱠᱚᱴᱷᱮᱱ ᱨᱮᱰᱤᱭᱳ ᱥᱮᱴᱮᱨ ᱞᱮᱱᱟ᱾ 1950 ᱥᱟᱹᱦᱤᱛ ᱨᱮ ᱚᱞ ᱤᱱᱰᱤᱭᱟ ᱨᱮᱰᱤᱭᱳ ᱨᱮᱱᱟᱜ ᱥᱮᱱᱴᱟᱨ ᱵᱮᱱᱟᱣ ᱞᱮᱱᱟ 25 ᱜᱚᱴᱟᱝ ᱟᱨ ᱩᱪᱷᱟᱹᱱ ᱥᱮᱴᱮᱨ ᱞᱮᱱᱟ 19 ᱦᱤᱸᱥ ᱮᱨᱤᱭᱟ ᱨᱮ ᱟᱨ ᱜᱩᱴ ᱛᱮ ᱦᱚᱲ ᱞᱮᱠᱷᱟ ᱨᱮᱱᱟᱝ 21 ᱦᱤᱸᱥ ᱦᱚᱲ ᱠᱚᱴᱷᱮᱱ᱾ 1977 ᱥᱟᱹᱦᱤᱛ ᱨᱮᱱᱟᱝ ᱦᱤᱥᱟᱹᱵ ᱛᱮ ᱵᱷᱟᱨᱚᱛ ᱨᱮ ᱨᱮᱰᱤᱭᱳ ᱥᱴᱮᱥᱚᱱ ᱠᱚᱨᱮᱱᱟᱝ ᱞᱮᱠᱷᱟ ᱛᱤᱸᱜᱩᱭᱮᱱᱟ 84 ᱜᱚᱴᱟᱝ᱾ ᱱᱚᱛᱮ 1959 ᱥᱟᱹᱦᱤᱛ ᱨᱮᱱᱟᱝ 15 ᱥᱮᱯᱴᱮᱢᱵᱚᱨ ᱦᱤᱞᱚᱜ ᱫᱤᱞᱞᱤ ᱛᱟᱞᱢᱟ ᱠᱷᱚᱱᱟᱜ ᱵᱤᱰᱟᱹᱣ ᱞᱮᱠᱟᱛᱮ ᱵᱷᱟᱨᱚᱛ ᱫᱤᱥᱚᱢ ᱨᱮᱫᱚ ᱯᱩᱭᱞᱩ ᱩᱛᱟᱹᱨ ᱴᱤᱵᱷᱤ ᱠᱷᱚᱱᱟᱜ ᱩᱱᱩᱪᱷᱟᱹᱱ ᱠᱟᱹᱢᱤ ᱮᱦᱚᱵ ᱞᱮᱱᱟ᱾ 1961 ᱥᱟᱹᱦᱤᱛ ᱨᱮ ᱫᱤᱱᱟᱹᱢ ᱫᱤᱱᱟᱜ ᱴᱤᱵᱷᱤ ᱥᱟᱨᱵᱷᱤᱥ ᱮᱦᱚᱵ ᱞᱮᱱᱟ᱾ 1972 ᱥᱟᱹᱦᱤᱛ ᱨᱮ ᱢᱩᱢᱵᱟᱭ ᱨᱮ, 1973 ᱨᱮᱫᱚ ᱥᱨᱤᱱᱚᱜᱚᱨ ᱟᱨ ᱚᱢᱨᱤᱛᱥᱚᱨ ᱨᱮ, 1975 ᱥᱟᱹᱦᱤᱛ ᱨᱮᱫᱚ ᱢᱟᱫᱽᱨᱟᱡᱽ, ᱠᱳᱞᱠᱟᱛᱟ ᱟᱨ ᱞᱚᱠᱷᱱᱳ ᱠᱷᱚᱱ ᱴᱤᱵᱷᱤ ᱯᱨᱳᱜᱨᱟᱢ ᱮᱛᱚᱦᱚᱵ ᱞᱮᱱᱟ᱾ 1982 ᱥᱟᱹᱦᱤᱛ ᱨᱮ 15 ᱟᱜᱚᱥᱴ ᱛᱟᱹᱨᱤᱠᱷ ᱠᱷᱚᱱ ᱫᱤᱞᱞᱤ ᱮᱥᱤᱭᱟᱰ ᱪᱟᱞᱟᱜ ᱠᱟᱱ ᱚᱠᱛᱮ ᱵᱷᱟᱨᱚᱛ ᱨᱮ ᱨᱚᱝᱜᱤᱱ ᱴᱤᱵᱷᱤ ᱪᱟᱹᱞᱩᱭᱮᱱᱟ᱾ 1967 ᱥᱟᱞ ᱨᱮ ᱟᱠᱟᱥᱵᱟᱱᱤ ᱪᱟᱹᱞᱩ ᱤᱫᱤ ᱞᱟᱹᱜᱤᱫ ᱛᱮ ᱢᱤᱫ ᱟᱪᱚᱨᱚᱱ ᱵᱤᱫᱷᱤ ᱛᱮᱭᱟᱨ ᱞᱮᱱᱟ ᱟᱭᱢᱟ ᱨᱟᱡᱽᱟᱹᱨᱤ ᱫᱚᱞ ᱨᱮᱱ ᱱᱮᱛᱟ ᱠᱚ ᱥᱟᱞᱟᱜ ᱜᱟᱯᱟᱞᱢᱟᱨᱟᱣ ᱛᱟᱞᱟᱛᱮ᱾ ᱱᱤᱭᱟᱹ ᱨᱮᱱᱟᱝ ᱟᱨᱮ ᱜᱚᱴᱟᱝ ᱟᱹᱨᱤ ᱠᱚᱫᱚ ᱱᱚᱜᱼᱚᱭ ᱱᱚᱝᱠᱟᱱᱟᱜ᱾ ᱨᱮᱰᱤᱭᱳ ᱫᱚ ᱛᱤᱥ ᱦᱚᱸ ᱜᱟᱛᱮ ᱢᱚᱱᱮᱭᱟᱱ ᱫᱤᱥᱚᱢ ᱠᱚᱨᱮᱱᱟᱜ ᱛᱩᱞᱟᱹ ᱡᱚᱠᱷᱟ ᱞᱟᱹᱜᱤᱫ ᱛᱮ, ᱫᱷᱚᱨᱚᱢ ᱟᱨ ᱡᱟᱹᱛᱤ ᱠᱚ ᱪᱮᱛᱟᱱ ᱨᱚᱲ ᱵᱟᱹᱲᱤᱡ ᱞᱟᱹᱜᱤᱫ ᱛᱮ, ᱵᱟᱜᱟᱲ ᱟᱨ ᱵᱮᱢᱟᱹᱱᱟᱱ ᱥᱟᱛᱟᱢ ᱠᱚ ᱞᱟᱹᱜᱤᱫ ᱛᱮ ᱯᱟᱨᱢᱤᱥᱚᱱ ᱵᱟᱝ ᱮᱢᱟᱣᱟᱭᱟ᱾ ᱦᱤᱸᱥᱠᱟᱹ ᱟᱨ ᱟᱹᱱ ᱥᱮᱡ ᱛᱮ ᱡᱟᱸᱜᱮ ᱛᱮᱭᱟᱨ ᱞᱮᱠᱟᱱᱟᱜ ᱥᱟᱛᱟᱢ ᱠᱚ ᱫᱤᱥᱚᱢ ᱜᱚᱢᱠᱮ, ᱯᱚᱱᱚᱛ ᱜᱚᱢᱠᱮ, ᱵᱤᱪᱟᱹᱨᱤᱭᱟᱹ ᱠᱚ ᱵᱤᱨᱩᱫᱷ ᱵᱟᱝᱠᱷᱟᱱ ᱯᱚᱱᱚᱛ ᱟᱨ ᱠᱮᱱᱫᱨᱚ ᱵᱤᱨᱩᱫᱷ ᱛᱮ ᱵᱟᱹᱭᱨᱤ ᱞᱮᱠᱟ ᱛᱩᱞᱟᱹᱡᱚᱠᱷᱟ ᱫᱚ ᱵᱟᱝ ᱜᱟᱱᱚᱜᱼᱟ᱾ ᱥᱚᱝᱵᱤᱫᱷᱟᱱ ᱞᱟᱹᱜᱤᱫ ᱛᱮ ᱵᱮᱢᱟᱱᱚᱛᱟᱱ ᱠᱟᱛᱷᱟ ᱠᱚᱦᱚᱸ ᱩᱱᱩᱪᱷᱟᱹᱱ ᱠᱟᱹᱢᱤ ᱛᱟᱞᱟᱛᱮ ᱞᱟᱹᱭ ᱫᱚ ᱢᱟᱱᱟ ᱜᱮᱭᱟ᱾ ᱯᱷᱩᱱᱩᱨᱜᱟᱹᱞ ᱛᱟᱭᱚᱢ ᱵᱷᱟᱨᱚᱛ ᱥᱚᱨᱠᱟᱨᱟᱜ ᱦᱩᱱᱩᱫᱤᱥ ᱨᱮᱫᱚ ᱨᱮᱰᱤᱭᱳ ᱞᱟᱹᱜᱤᱫ ᱛᱮ ᱡᱟᱦᱟᱸ ᱦᱩᱱᱩᱫᱤᱥ ᱛᱟᱦᱮᱸ ᱠᱟᱱᱟ, ᱚᱱᱟ ᱫᱚ ᱢᱤᱫ ᱯᱟᱵᱽᱞᱤᱠ ᱥᱟᱨᱵᱷᱤᱥ ᱵᱨᱚᱰᱠᱟᱥᱴᱟᱨ ᱞᱮᱠᱟᱛᱮ ᱵᱮᱱᱟᱣ ᱠᱮᱴᱮᱡ ᱨᱮᱱᱟᱜ ᱜᱮ ᱛᱟᱦᱮᱸ ᱠᱟᱱᱟ᱾ ᱵᱷᱟᱨᱚᱛ ᱨᱮᱱ ᱥᱚᱝᱵᱤᱫᱷᱟᱱ ᱚᱞ ᱠᱚ ᱛᱚᱛᱚᱞ ᱠᱚᱦᱚᱸ ᱫᱤᱥᱚᱢ ᱨᱮ ᱢᱤᱫ ᱥᱟᱫᱷᱤᱱ, ᱵᱮᱜᱚᱨ ᱛᱚᱨᱚᱯᱥᱤᱱᱤ ᱟᱨ ᱥᱤᱥᱤᱨᱡᱚᱱ ᱫᱟᱲᱮᱭᱟᱱ ᱯᱟᱵᱽᱞᱤᱠ ᱥᱟᱨᱵᱷᱤᱥ ᱵᱨᱚᱰᱠᱟᱥᱴᱤᱝ ᱨᱮᱱᱟᱝ ᱠᱟᱛᱷᱟ ᱠᱚ ᱦᱩᱫᱤᱥ ᱞᱮᱫᱟ᱾ ᱢᱟᱨᱟᱝ ᱢᱚᱱᱛᱨᱤ ᱢᱟᱱᱚᱛᱟᱱ ᱡᱚᱦᱚᱨᱞᱟᱞ ᱱᱮᱦᱨᱩ ᱫᱚ ᱩᱱ ᱚᱠᱛᱮ ᱠᱤᱪᱷᱩ ᱚᱠᱛᱚ ᱞᱟᱹᱜᱤᱫ ᱥᱚᱨᱠᱟᱨᱤ ᱢᱟᱹᱞᱤᱠᱟᱱᱟ ᱟᱨ ᱥᱚᱨᱠᱟᱨᱤ ᱠᱚᱱᱴᱨᱳᱞ ᱮ ᱵᱟᱛᱟᱣ ᱞᱮᱫ ᱨᱮᱦᱚᱸ, PBC ᱨᱮᱭᱟᱜ ᱰᱷᱟᱸᱪᱟ ᱛᱮ ᱢᱤᱫ ᱥᱟᱫᱷᱤᱱ ᱩᱱᱩᱪᱷᱟᱹᱱ ᱵᱚᱱᱫᱮᱡ ᱵᱮᱱᱟᱣ ᱠᱟᱜ ᱨᱮᱭᱟᱜ ᱠᱟᱛᱷᱟᱭ ᱫᱤᱥᱟᱹᱣᱟᱫ ᱵᱚᱱ ᱛᱟᱦᱮᱸᱫ᱾ ᱟᱯᱲᱮ ᱛᱮ ᱥᱟᱥᱚᱱᱚᱜ ᱞᱟᱹᱜᱤᱫ ᱛᱮᱫᱚ ᱛᱟᱺᱜᱤ ᱦᱩᱭᱟᱫ ᱵᱚᱱᱟ 1990 ᱥᱟᱹᱦᱤᱛ ᱦᱟᱹᱵᱤᱡ᱾ ᱯᱨᱚᱥᱟᱨ ᱵᱷᱟᱨᱚᱛᱤ ᱟᱭᱤᱱ 1990 ᱥᱟᱹᱦᱤᱛ ᱨᱮ ᱯᱟᱥ ᱞᱮᱱᱟ᱾ ᱱᱤᱭᱟᱹ ᱫᱟᱱᱟᱝ ᱨᱮ ᱢᱮᱱᱟᱜ ᱟᱠᱟᱫᱼᱟ ᱟᱭᱢᱟ ᱜᱷᱚᱴᱚᱱ ᱟᱨ ᱱᱟᱜᱟᱢ ᱠᱟᱛᱷᱟ ᱠᱚ᱾ ᱱᱤᱭᱟᱹ ᱟᱹᱱ ᱛᱟᱞᱟᱛᱮ ᱥᱚᱨᱠᱟᱨᱟᱜ ᱪᱟᱛᱚᱢ ᱩᱢᱩᱞ ᱨᱮ ᱛᱟᱦᱮᱸ ᱠᱟᱱ ᱤᱞᱮᱠᱴᱨᱚᱱᱤᱠ ᱢᱤᱰᱤᱭᱟ ᱫᱚ ᱯᱟᱵᱽᱞᱤᱠ ᱥᱟᱨᱵᱷᱤᱥ ᱵᱨᱚᱰᱠᱟᱥᱴᱟᱨ ᱞᱮᱠᱟᱛᱮ, ᱢᱮᱱᱢᱟ ᱩᱱᱩᱪᱷᱟᱹᱱ ᱠᱟᱹᱢᱤ ᱠᱚ ᱛᱟᱞᱟᱛᱮ ᱫᱤᱥᱚᱢ ᱦᱚᱲ ᱨᱮᱱ ᱥᱮᱵᱚᱠ ᱞᱮᱠᱟᱛᱮ ᱵᱮᱱᱟᱣ ᱠᱟᱜ ᱨᱮᱭᱟᱜ ᱠᱟᱛᱷᱟ ᱞᱟᱹᱭ ᱥᱟᱰᱮᱭᱮᱱᱟ᱾ ᱯᱨᱚᱥᱟᱨ ᱵᱷᱟᱨᱚᱛᱤ ᱫᱚ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱯᱟᱵᱽᱞᱤᱠ ᱥᱟᱨᱵᱷᱤᱥ ᱵᱨᱚᱰᱠᱟᱥᱴᱤᱝ ᱨᱮᱱᱟᱜ ᱠᱟᱹᱢᱤ ᱠᱚ ᱱᱤᱛ ᱦᱚᱸᱭ ᱥᱤᱜᱤᱞ ᱤᱫᱤᱭᱮᱫᱼᱟ᱾ ᱫᱷᱟᱹᱨᱛᱤ ᱨᱮᱱᱟᱝ ᱡᱟᱦᱟᱸ ᱠᱚᱬ ᱨᱮᱜᱮ ᱟᱠᱟᱥᱵᱟᱱᱤ ᱨᱮᱱᱟᱝ ᱥᱮᱱ ᱥᱮᱴᱮᱨᱚᱜ ᱫᱟᱲᱮ ᱫᱚ ᱢᱮᱱᱟᱜ ᱟᱠᱟᱫ ᱛᱟᱭᱟ᱾ ᱟᱠᱟᱥᱵᱟᱱᱤ ᱫᱚ ᱠᱷᱚᱵᱚᱨ ᱩᱪᱷᱟᱹᱱ, ᱨᱚᱢᱚᱡᱟᱱ ᱟᱠᱷᱲᱟ ᱠᱚ ᱥᱟᱯᱲᱟᱣ ᱥᱟᱶᱛᱮ ᱥᱮᱪᱮᱫ ᱨᱮᱱᱟᱜ ᱠᱟᱹᱢᱤ ᱞᱮᱛᱟᱲ ᱤᱫᱤᱭᱮᱫᱼᱟ᱾ ᱥᱚᱢᱟᱡᱽ ᱨᱮᱱ ᱥᱟᱱᱟᱢ ᱛᱷᱚᱠ ᱨᱮᱱ ᱥᱟᱱᱟᱢ ᱜᱟᱛᱟᱠ ᱨᱮᱱ ᱦᱚᱲ ᱠᱚᱣᱟᱜ ᱠᱷᱚᱡᱮ ᱯᱮᱨᱮᱡ ᱯᱩᱨᱩᱱᱮᱫᱼᱟ᱾ ᱩᱢᱮᱨᱟᱱ ᱠᱚ ᱞᱟᱹᱜᱤᱫ ᱛᱮ, ᱛᱤᱨᱞᱟᱹ ᱠᱚ ᱞᱟᱹᱜᱤᱫ ᱛᱮ, ᱡᱩᱣᱟᱹᱱ ᱠᱚ ᱞᱟᱹᱜᱤᱫ ᱛᱮ, ᱜᱤᱫᱽᱨᱟᱹ ᱠᱚ ᱞᱟᱹᱜᱤᱫ ᱛᱮ ᱠᱷᱟᱥ ᱞᱮᱠᱟᱛᱮ ᱱᱤᱥᱴᱷᱟᱹ ᱥᱟᱺᱦᱤᱡ ᱮ ᱠᱟᱹᱢᱤ ᱤᱫᱤᱭᱮᱫᱼᱟ᱾ ᱥᱟᱶᱟᱭ, ᱥᱟᱬᱮᱥ, ᱟᱹᱱ ᱠᱟᱹᱱᱩᱱ ᱞᱮᱠᱟᱱᱟᱜ ᱱᱮ ᱦᱚᱲ ᱠᱚ ᱵᱷᱟᱹᱞᱟᱹᱭ ᱠᱟᱠᱚ ᱞᱮᱠᱟᱱᱟᱜ ᱩᱱᱩᱪᱷᱟᱹᱱ ᱠᱚᱦᱚᱸ ᱥᱟᱯᱲᱟᱜ ᱠᱟᱱᱟ᱾ ᱫᱤᱥᱚᱢ ᱨᱮᱱᱟᱝ ᱠᱟᱹᱣᱰᱤ ᱟᱹᱨᱤ ᱨᱮ ᱵᱚᱱᱚᱫᱚᱞ ᱦᱮᱡ ᱮᱱ ᱠᱷᱟᱱ, ᱱᱮᱭᱟᱢ ᱱᱤᱛᱤ ᱨᱮ ᱵᱚᱱᱚᱫᱚᱞ ᱦᱮᱡ ᱮᱱ ᱠᱷᱟᱱ, ᱟᱭᱢᱟ ᱫᱤᱥᱚᱢ ᱠᱚᱨᱮ ᱜᱮ ᱯᱟᱵᱽᱞᱤᱠ ᱥᱟᱨᱵᱷᱤᱥ ᱵᱨᱚᱰᱠᱟᱥᱴᱤᱝ ᱨᱮᱱᱟᱜ ᱥᱚᱵᱷᱟᱵ ᱦᱚᱸ ᱵᱚᱫᱚᱞᱚᱜ ᱠᱟᱱᱟ᱾ ᱟᱠᱟᱥᱵᱟᱱᱤ ᱞᱮᱠᱟᱱ ᱛᱟᱞᱢᱟ ᱠᱚᱫᱚ ᱵᱮᱥᱚᱨᱠᱟᱨᱤ FM channel ᱟᱨ ᱮᱴᱟᱜ ᱮᱴᱟᱜ ᱡᱷᱤᱞ ᱡᱷᱳᱞ ᱩᱪᱷᱟᱹᱱ ᱛᱟᱞᱢᱟ ᱠᱚ ᱥᱟᱶ ᱦᱮᱯᱨᱟᱣ ᱨᱮ ᱥᱟᱢᱟᱝ ᱫᱟᱯᱨᱟᱢᱚᱜ ᱞᱟᱜᱟᱣ ᱮ ᱠᱟᱱᱟ᱾ ᱥᱚᱢᱟᱡᱽ ᱞᱟᱹᱜᱤᱫ ᱛᱮ ᱟᱸᱜᱤᱵᱷᱟᱨ ᱵᱟᱹᱱᱩᱜ ᱟᱱ ᱛᱟᱠᱚ ᱱᱚᱝᱠᱟᱱ ᱩᱪᱷᱟᱹᱱ ᱛᱟᱞᱢᱟ ᱠᱚᱣᱟᱜ ᱠᱟᱢᱥᱟᱣ ᱤᱫᱤ ᱠᱟᱢᱠᱟᱡᱽ ᱠᱚᱛᱮ ᱟᱠᱟᱥᱵᱟᱱᱤ ᱞᱮᱠᱟᱱ ᱩᱪᱷᱟᱹᱱ ᱛᱟᱞᱢᱟ ᱠᱚᱫᱚ ᱪᱮᱛᱟᱱ ᱪᱮᱛᱟᱱ ᱨᱤᱡᱷᱨᱚᱝ ᱛᱮᱫᱚ ᱟᱫᱚᱢ ᱟᱫᱚᱢ ᱚᱠᱛᱮ ᱫᱚᱭ ᱛᱟᱭᱚᱢᱚᱜ ᱠᱟᱱᱟ᱾ ᱱᱚᱝᱠᱟᱱ ᱠᱟᱛᱷᱟ ᱟᱸᱡᱚᱢᱚᱜ ᱠᱟᱱ ᱨᱮᱦᱚᱸ ᱟᱸᱜᱤᱵᱷᱟᱨ ᱟᱨ ᱫᱟᱭᱤᱠ ᱠᱷᱚᱱ ᱫᱚ ᱵᱟᱭ ᱯᱟᱹᱪᱷᱞᱟᱹ ᱟᱠᱟᱱ ᱜᱮᱭᱟ᱾ ᱫᱤᱱ ᱵᱚᱫᱚᱞᱚᱜ ᱥᱟᱶᱛᱮ ᱨᱮᱰᱤᱭᱳ ᱨᱮᱱᱟᱝ ᱩᱪᱷᱟᱹᱱ ᱠᱟᱹᱢᱤ, ᱩᱪᱷᱟᱹᱱ ᱯᱟᱱᱛᱷᱟ, ᱴᱮᱠᱱᱳᱞᱚᱡᱤ ᱥᱟᱶ ᱥᱟᱶ ᱯᱚᱞᱤᱥᱤ ᱠᱚᱨᱮ ᱟᱭᱢᱟ ᱵᱚᱱᱚᱫᱚᱞ ᱦᱮᱡ ᱟᱠᱟᱱᱟ᱾ ᱵᱟᱹᱭ ᱵᱟᱹᱭᱛᱮ AM ᱥᱟᱶ ᱥᱟᱶ FM radio station ᱠᱚᱨᱮᱱᱟᱜ ᱞᱮᱠᱷᱟ ᱵᱟᱹᱲᱛᱤ ᱟᱠᱟᱱᱟ᱾ FM radio ᱠᱚᱨᱮᱱᱟᱜ ᱴᱷᱟᱢ ᱴᱷᱟᱢ ᱯᱩᱥᱴᱟᱹᱣ ᱩᱪᱷᱟᱹᱱ ᱫᱷᱟᱨᱟ ᱫᱤᱥᱚᱢ ᱦᱚᱲ ᱠᱚ ᱟᱯᱱᱟᱨ ᱟᱠᱟᱫᱼᱟ᱾ ᱨᱮᱰᱤᱭᱳ ᱫᱚ ᱨᱮᱰᱤᱭᱳ ᱥᱮᱴ ᱥᱩᱢᱩᱝ ᱨᱮᱫᱚ ᱛᱚᱞ ᱛᱷᱤᱨ ᱥᱮ ᱛᱷᱟᱢ ᱜᱟᱹᱰᱤ ᱫᱚ ᱵᱟᱭ ᱛᱟᱦᱮᱸ ᱞᱮᱱᱟ᱾ ᱨᱮᱰᱤᱭᱳ ᱟᱸᱡᱚᱢ ᱫᱚ ᱟᱨᱦᱚᱸ ᱟᱞᱜᱟᱭᱮᱱᱟ᱾ ᱨᱮᱰᱤᱭᱳ ᱵᱟᱹᱭᱥᱟᱹᱣ ᱮᱱᱟ ᱪᱟᱦᱟ ᱫᱚᱠᱟᱱ ᱨᱮ, ᱵᱟᱥ ᱴᱮᱠᱥᱤ ᱥᱴᱮᱱᱰ ᱠᱚᱨᱮ, ᱨᱮᱞ ᱥᱴᱮᱥᱚᱱ ᱠᱚᱨᱮ᱾ FM ᱟᱸᱡᱚᱢ ᱧᱟᱢᱮᱱᱟ ᱛᱤ ᱪᱩᱯᱩᱫ ᱨᱮᱱᱟᱜ ᱢᱳᱵᱟᱭᱤᱞ ᱯᱷᱳᱱ ᱨᱮᱦᱚᱸ᱾ ᱢᱟᱨᱟᱝ ᱢᱟᱨᱟᱝ ᱩᱪᱷᱟᱹᱱ ᱛᱟᱞᱢᱟ ᱠᱷᱚᱱ ᱵᱚᱫᱚᱞ ᱠᱟᱛᱮ ᱟᱨᱦᱚᱸ ᱟᱨᱥᱚᱝ ᱟᱱᱟᱜ ᱞᱮᱠᱟᱛᱮ ᱞᱟᱹᱜᱩᱭᱮᱱᱟ ᱠᱚᱢᱭᱩᱱᱤᱴᱤ ᱨᱮᱰᱤᱭᱳ᱾ ᱠᱚᱢᱭᱩᱱᱤᱴᱤ ᱢᱮᱱᱛᱮ ᱫᱚ ᱢᱤᱢᱤᱫ ᱛᱷᱚᱠ, ᱢᱤᱢᱤᱫ ᱜᱩᱴ ᱵᱟᱝᱠᱷᱟᱱ ᱢᱤᱢᱤᱫ ᱮᱨᱤᱭᱟ ᱨᱮᱱ ᱟᱸᱡᱚᱢᱤᱭᱟᱹ ᱠᱚᱠᱚ ᱦᱩᱭ ᱫᱟᱲᱮᱭᱟᱜᱼᱟ᱾ ᱱᱤᱭᱟᱹ ᱠᱚᱫᱚ ᱡᱟᱦᱟᱱ ᱢᱤᱫ ᱛᱷᱚᱠ ᱨᱮᱱ, ᱡᱟᱦᱟᱱ ᱢᱤᱫ ᱜᱩᱴ ᱨᱮᱱ ᱦᱚᱲ ᱠᱚ ᱞᱟᱹᱜᱤᱫ ᱛᱮ ᱵᱮᱱᱟᱜ ᱠᱟᱱᱟ᱾ ᱯᱨᱳᱜᱨᱟᱢᱥ ᱠᱚᱦᱚᱸ ᱩᱱᱠᱩ ᱚᱸᱰᱮᱱ ᱦᱚᱲ ᱠᱚ ᱦᱚᱛᱮ ᱛᱮᱜᱮ ᱵᱮᱱᱟᱜ ᱠᱟᱱᱟ ᱥᱮ ᱥᱟᱯᱲᱟᱣᱜ ᱠᱟᱱᱟ᱾ ᱱᱚᱝᱠᱟᱱ ᱨᱮᱰᱤᱭᱳ ᱠᱚᱢᱭᱩᱱᱤᱴᱤ ᱠᱚᱫᱚ ᱤᱱᱟᱹ ᱠᱚᱢᱭᱩᱱᱤᱴᱤ ᱨᱮᱱᱟᱜ ᱩᱛᱱᱟᱹᱣ ᱞᱟᱹᱜᱤᱫ ᱛᱮᱜᱮ ᱠᱚ ᱠᱟᱹᱢᱤᱭᱮᱫ ᱠᱟᱱᱟ᱾ 1995 ᱥᱟᱹᱦᱤᱛ ᱨᱮ ᱥᱩᱯᱨᱤᱢ ᱠᱳᱨᱴ ᱮ ᱞᱟᱹᱭ ᱥᱟᱰᱮ ᱠᱮᱫᱟ ᱡᱮ airwaves are public property᱾ ᱤᱱᱟᱹᱜᱮ ᱠᱚᱢᱭᱩᱱᱤᱴᱤ ᱨᱮᱰᱤᱭᱳ ᱛᱷᱟᱯᱚᱱ ᱤᱫᱤ ᱨᱮᱱᱟᱜ ᱰᱟᱦᱟᱨᱮ ᱡᱷᱤᱡ ᱤᱫᱤ ᱞᱮᱫᱼᱟ᱾ 2002 ᱥᱟᱞᱮ ᱨᱮᱱᱟᱜ ᱰᱤᱥᱮᱢᱵᱚᱨ ᱨᱮ ᱵᱷᱟᱨᱚᱛ ᱥᱚᱨᱠᱟᱨ ᱫᱚ ᱡᱮᱜᱮᱛ ᱵᱤᱨᱫᱟᱹᱜᱟᱲ, IIT, MIT, IIM ᱞᱮᱠᱟᱱᱟᱜ ᱧᱩᱛᱩᱢᱟᱱ ᱥᱮᱪᱮᱫ ᱛᱟᱞᱢᱟ ᱠᱚᱨᱮ ᱱᱤᱡᱮᱨᱟᱜ ᱨᱮᱰᱤᱭᱳ ᱩᱪᱷᱟᱹᱱ ᱛᱟᱞᱢᱟ ᱵᱮᱨᱮᱫ ᱨᱟᱠᱟᱵ ᱨᱮᱱᱟᱜ ᱯᱟᱨᱢᱤᱥᱚᱱ ᱮᱢᱚᱜ ᱨᱮᱱᱟᱜ ᱠᱟᱛᱷᱟᱭ ᱞᱟᱹᱭ ᱥᱟᱰᱮ ᱞᱮᱫᱟ᱾ ᱠᱚᱢᱭᱩᱱᱤᱴᱤ ᱨᱮᱰᱤᱭᱳ ᱵᱟᱵᱚᱫ ᱛᱮ ᱡᱟᱹᱥᱛᱤ ᱠᱟᱭᱛᱮ ᱥᱮᱪᱮᱫ ᱛᱟᱞᱢᱟ ᱠᱚ ᱟᱨ ᱥᱟᱶᱛᱟ ᱥᱩᱥᱟᱹᱨ ᱜᱚᱱᱚᱴᱷᱚᱱ ᱠᱚᱠᱚ ᱡᱟᱜᱣᱟᱨᱚᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱡᱟᱫᱚᱵᱯᱩᱨ ᱡᱮᱜᱮᱛ ᱵᱤᱨᱫᱟᱹᱜᱟᱲ ᱟᱨ ᱥᱚᱛᱭᱚᱡᱤᱛ ᱨᱟᱭ ᱯᱷᱤᱞᱢ ᱮᱱᱰ ᱴᱤᱵᱷᱤ ᱤᱱᱥᱴᱤᱴᱤᱭᱩᱴ ᱠᱤᱱᱟᱜ ᱫᱚ ᱱᱤᱡᱮᱨᱟᱜ ᱠᱚᱢᱭᱩᱱᱤᱴᱤ ᱨᱮᱰᱤᱭᱳ ᱢᱮᱱᱟᱜ ᱟᱠᱟᱫᱼᱟ᱾ ᱱᱤᱛᱭᱟᱱᱚᱱᱫᱚ ᱡᱚᱱᱚᱵᱟᱱᱤ ᱠᱚᱢᱭᱩᱱᱤᱴᱤ ᱯᱷᱚᱨ ᱨᱮᱰᱤᱭᱳ ᱞᱮᱠᱟᱱ ᱨᱮᱰᱤᱭᱳ ᱛᱟᱞᱟ ᱛᱮᱫᱚ ᱥᱟᱱᱛᱟᱲᱤ ᱛᱮᱦᱚᱸ ᱯᱨᱳᱜᱨᱟᱢ ᱠᱚ ᱩᱪᱷᱟᱹᱱᱚᱜ ᱠᱟᱱᱟ᱾ ᱠᱮᱨᱚᱞ ᱨᱮ ᱦᱟᱹᱠᱩ ᱡᱤᱵᱤᱭᱟᱹ ᱠᱮᱣᱴᱟ ᱠᱚ ᱞᱟᱹᱜᱤᱫ ᱛᱮ ᱨᱮᱰᱤᱭᱳ ᱟᱞᱟᱠᱟᱞᱮ ᱠᱟᱹᱢᱤ ᱤᱫᱤᱭᱮᱫᱼᱟ᱾ ᱦᱚᱭ ᱦᱤᱸᱥᱤᱫ, ᱫᱟᱜ ᱡᱟᱹᱲᱤ, ᱡᱳᱣᱟᱨ ᱵᱷᱟᱴᱟ, ᱢᱮᱱᱫᱚ ᱥᱟᱹᱢᱩᱫ ᱨᱮᱱᱟᱜ ᱦᱟᱞᱪᱟᱞ, ᱵᱤᱯᱚᱫ ᱟᱯᱚᱫ ᱠᱚᱨᱮᱱᱟᱜ ᱠᱷᱚᱵᱚᱨᱟ ᱠᱷᱚᱵᱚᱨ ᱥᱟᱶ ᱥᱟᱶᱛᱮ ᱵᱟᱡᱟᱨ ᱵᱟᱵᱚᱫ ᱛᱮ ᱵᱟᱲᱟᱭ ᱡᱚᱝ ᱠᱟᱛᱷᱟ ᱠᱚᱦᱚᱸ ᱱᱤᱭᱟᱹ ᱨᱮᱰᱤᱭᱳ ᱛᱟᱞᱟᱛᱮ ᱮᱢᱚᱜᱚᱜ ᱠᱟᱱᱟ᱾ ᱱᱚᱝᱠᱟᱱ ᱠᱚᱢᱭᱩᱱᱤᱴᱤ ᱨᱮᱰᱤᱭᱳ ᱠᱚᱫᱚ ᱮᱰᱵᱷᱟᱨᱴᱤᱡᱽᱢᱮᱱᱴ ᱠᱚᱠᱚ ᱮᱢᱚᱜ ᱚᱱᱠᱟᱱ ᱠᱚ ᱯᱚᱨᱤᱥᱮᱵᱟ ᱮᱢᱟ ᱠᱚ ᱵᱚᱫᱚᱞ ᱛᱮᱫᱚ ᱤᱱᱟᱹ ᱠᱚᱢᱭᱩᱱᱤᱴᱤ ᱨᱮᱱ ᱦᱚᱲ ᱠᱚ ᱥᱮᱵᱟᱭ ᱨᱮ ᱟᱨ ᱥᱟᱨᱵᱷᱟᱨ ᱠᱚ ᱞᱟᱹᱜᱤᱫ ᱛᱮ ᱪᱷᱩᱴᱟᱹᱣ ᱢᱮᱱᱟᱜ ᱠᱚᱣᱟ᱾ ᱤᱱᱟᱹ ᱠᱚᱢᱭᱩᱱᱤᱴᱤ ᱜᱮᱠᱚ ᱴᱷᱤᱠ ᱡᱚᱝᱟ, ᱜᱚᱴᱟ ᱡᱚᱝᱟ, ᱟᱠᱚ ᱞᱟᱹᱜᱤᱫ ᱛᱮᱫᱚ ᱤᱱᱟᱹ ᱨᱮᱰᱤᱭᱳ ᱨᱮᱫᱚ ᱚᱠᱟ ᱠᱚᱫᱚ ᱠᱩᱥᱤ ᱟᱨ ᱚᱠᱟ ᱠᱚᱫᱚ ᱵᱮᱠᱩᱥᱤ ᱞᱮᱠᱟᱱᱟᱜ ᱠᱟᱛᱷᱟ ᱠᱚ ᱠᱟᱱᱟ ᱢᱮᱱᱛᱮ᱾ ᱵᱚᱫᱚᱞᱚᱜ ᱠᱟᱱ ᱚᱠᱛᱚ ᱨᱮ ᱜᱚᱴᱟ ᱫᱩᱱᱤᱭᱟᱹ ᱨᱮᱜᱮ ᱨᱮᱰᱤᱭᱳ ᱟᱸᱡᱚᱢ ᱦᱚᱲ ᱠᱚ ᱠᱚᱢᱚᱜ ᱠᱟᱱᱟ᱾ ᱟᱛᱮᱱ ᱟᱸᱡᱚᱢ ᱟᱨ ᱧᱮᱞ ᱡᱚᱝ ᱞᱟᱹᱜᱤᱫ ᱛᱮ ᱟᱭᱢᱟ ᱟᱭᱢᱟ ᱫᱩᱣᱟᱹᱨ ᱠᱚ ᱥᱩᱡᱳᱜᱽ ᱠᱚ ᱵᱟᱹᱲᱛᱤ ᱟᱠᱟᱱᱟ᱾ ᱢᱮᱱᱠᱷᱟᱱ ᱢᱟᱥ ᱢᱤᱰᱤᱭᱟ ᱞᱮᱠᱟᱛᱮ ᱨᱮᱰᱤᱭᱳ ᱨᱮᱱᱟᱜ ᱥᱩᱵᱤᱫᱷᱟ ᱠᱚᱦᱚᱸ ᱟᱭᱢᱟ ᱜᱮᱭᱟ᱾ ᱨᱮᱰᱤᱭᱳ ᱫᱚ ᱱᱤᱛ ᱦᱚᱸ ᱠᱷᱚᱨᱚᱪ ᱠᱷᱚᱨᱪᱟ ᱥᱮᱫ ᱛᱮ ᱡᱷᱚᱛᱚᱢ ᱠᱷᱚᱱ ᱥᱚᱨᱯᱷᱟ ᱟᱨ ᱥᱟᱥᱛᱟ ᱜᱮᱭᱟ᱾ ᱱᱤᱭᱟᱹ ᱵᱮᱣᱦᱟᱨ ᱦᱚᱸ ᱟᱞᱜᱟ ᱜᱮᱭᱟ᱾ ᱢᱩᱨᱩᱠᱷ ᱦᱚᱲ ᱠᱚᱦᱚᱸ, ᱟᱠᱷᱚᱨ ᱜᱮᱭᱟᱱ ᱵᱟᱹᱱᱩᱜ ᱟᱱ ᱦᱚᱲ ᱠᱚᱦᱚᱸ ᱵᱤᱱ ᱟᱡᱷᱟᱴ ᱛᱮ ᱱᱤᱭᱟᱹ ᱠᱚ ᱵᱮᱣᱦᱟᱨ ᱫᱟᱲᱮᱭᱟᱜᱼᱟ᱾ ᱡᱟᱦᱟᱸ ᱠᱚᱨᱮ ᱵᱤᱡᱽᱞᱤ ᱵᱟᱹᱱᱩᱜ, ᱢᱳᱵᱟᱭᱤᱞ ᱱᱮᱴᱣᱟᱨᱠ ᱵᱟᱹᱱᱩᱜ ᱟᱱ, ᱚᱱᱠᱟᱱ ᱴᱚᱴᱷᱟ ᱠᱚᱨᱮ ᱦᱚᱸ ᱨᱮᱰᱤᱭᱳ ᱨᱮᱱᱟᱜ ᱯᱷᱨᱤᱠᱩᱭᱮᱱᱥᱤ ᱫᱚ ᱥᱮᱴᱮᱨᱚᱜᱼᱟ᱾ ᱥᱟᱺᱜᱤᱧ ᱥᱟᱺᱜᱤᱧ ᱟᱛᱳ ᱠᱚᱨᱮ, ᱡᱟᱦᱟᱸ ᱠᱚᱨᱮ ᱫᱚ ᱠᱷᱚᱵᱚᱨ ᱠᱟᱜᱚᱡᱽ ᱱᱤᱛ ᱦᱚᱸ ᱵᱟᱝ ᱥᱮᱴᱮᱨᱚᱜ ᱠᱟᱱᱟ, ᱚᱸᱰᱮ ᱫᱚ ᱱᱤᱛ ᱦᱚᱸ ᱵᱟᱦᱨᱮ ᱫᱩᱱᱤᱭᱟᱹ ᱥᱟᱶ ᱡᱚᱯᱲᱟᱣ ᱛᱟᱦᱮᱱ ᱞᱟᱹᱜᱤᱫ ᱛᱮ ᱨᱮᱰᱤᱭᱳ ᱜᱮ ᱵᱷᱚᱨᱚᱥᱟ᱾ ᱫᱩᱱᱤᱭᱟᱹ ᱨᱮ ᱱᱚᱝᱠᱟᱱ ᱴᱷᱟᱶ ᱫᱚ ᱵᱟᱹᱱᱩᱜ ᱟᱱᱟ, ᱚᱠᱟ ᱠᱚᱨᱮ ᱫᱚ ᱫᱩᱱᱤᱭᱟᱹ ᱡᱟᱠᱟᱛ ᱨᱮᱱᱟᱜ ᱟᱭ ᱩᱢᱟᱹᱱ 40,000 ᱨᱮᱰᱤᱭᱳ ᱥᱴᱮᱥᱚᱱ ᱠᱷᱚᱱ ᱠᱳᱞᱚᱜ ᱠᱟᱱ ᱨᱮᱰᱤᱭᱳ ᱢᱮᱜᱱᱮᱴᱤᱠ ᱥᱤᱜᱽᱱᱮᱞ ᱵᱟᱝ ᱥᱮᱴᱮᱨᱚᱜ ᱠᱟᱱᱟ᱾ ᱱᱤᱛ ᱦᱚᱸ ᱨᱮᱰᱤᱭᱳ ᱩᱱᱩᱪᱷᱟᱹᱱ ᱫᱚ ᱫᱤᱱ ᱫᱤᱱ ᱛᱮ ᱠᱟᱡᱟᱠ ᱥᱟᱺᱦᱤᱡ ᱵᱚᱫᱚᱞ ᱤᱫᱤᱜ ᱠᱟᱱᱟ᱾ ᱨᱮᱰᱤᱭᱳ ᱨᱮᱱᱟᱜ ᱟᱹᱠᱷᱤᱨ ᱫᱚ ᱜᱚᱴᱟᱜ ᱠᱟᱱᱟ ᱥᱮᱴᱮᱞᱟᱭᱤᱴ, ᱠᱮᱵᱚᱞ, ᱚᱱᱞᱟᱭᱤᱱ ᱮᱰᱵᱷᱟᱨᱴᱤᱡᱽᱢᱮᱱᱴ ᱥᱟᱞᱟᱜ ᱦᱮᱯᱨᱟᱣ ᱨᱮᱜᱮ᱾ ᱰᱤᱡᱤᱴᱟᱞ ᱵᱨᱚᱰᱠᱟᱥᱴᱤᱝ ᱛᱟᱞᱟᱛᱮ ᱨᱮᱰᱤᱭᱳ ᱨᱮᱱᱟᱜ ᱩᱪᱷᱟᱹᱱ ᱠᱟᱹᱢᱤ ᱢᱟᱲᱟᱝ ᱠᱷᱚᱱᱟᱜ ᱫᱚ ᱟᱨᱦᱚᱸ ᱪᱷᱤᱢ ᱪᱷᱟᱢ ᱩᱛᱟᱹᱨ ᱟᱠᱟᱱᱟ᱾ ᱚᱲᱟᱜ ᱨᱮᱱᱟᱜ ᱨᱮᱰᱤᱭᱳ ᱥᱮᱴ ᱥᱟᱞᱟᱜ ᱟᱸᱡᱚᱢᱤᱭᱟᱹ ᱠᱚᱣᱟᱜ ᱚᱠᱟ ᱟᱯᱱᱟᱨ ᱞᱮᱠᱟ ᱟᱹᱱᱟᱹᱭᱠᱟᱹᱣ, ᱤᱱᱟᱹ ᱦᱚᱸ ᱟᱭᱢᱟ ᱞᱮᱠᱟᱱᱟᱜ ᱯᱨᱳᱜᱨᱟᱢ ᱠᱚ ᱛᱟᱞᱟᱛᱮ ᱨᱤᱦᱤᱴ ᱤᱫᱤᱜ ᱠᱟᱱᱟ᱾ ᱡᱟᱦᱟᱸ ᱛᱤᱱᱟᱹᱜ ᱜᱮ ᱱᱟᱦᱟᱜ ᱴᱮᱠᱱᱳᱞᱚᱡᱤ ᱵᱮᱣᱦᱟᱨᱚᱜ ᱢᱟᱥᱮ, ᱟᱥᱚᱞ ᱠᱟᱛᱷᱟ ᱫᱚ ᱠᱟᱱᱟ ᱚᱠᱟ ᱠᱷᱚᱱ ᱩᱪᱷᱟᱹᱱᱚᱜ ᱠᱟᱱᱟ, ᱤᱱᱟᱹ ᱫᱚ ᱵᱟᱝᱟ᱾ ᱟᱥᱚᱞ ᱠᱟᱛᱷᱟ ᱦᱩᱭᱩᱜ ᱠᱟᱱᱟ ᱪᱮᱫ ᱪᱮᱫ ᱩᱪᱷᱟᱹᱱᱚᱜ ᱠᱟᱱᱟ, ᱛᱤᱱᱟᱹᱜ ᱞᱟᱹᱜᱤᱢᱟᱱᱟᱜ ᱩᱪᱷᱟᱹᱱᱚᱜ ᱠᱟᱱᱟ ᱥᱮ ᱵᱟᱝᱟ, ᱛᱮᱦᱮᱧ ᱫᱚ ᱟᱠᱟᱥᱵᱟᱱᱤ ᱨᱮᱱᱟᱜ ᱨᱮᱰᱤᱭᱳ ᱯᱨᱳᱜᱨᱟᱢ ᱟᱨ ᱫᱩᱨᱚᱫᱚᱨᱥᱚᱱ ᱞᱮᱠᱟᱱᱟᱜ ᱩᱱᱩᱪᱷᱟᱹᱱ ᱯᱨᱳᱜᱨᱟᱢ ᱠᱚᱫᱚ ᱟᱠᱟᱥᱵᱟᱱᱤ ᱨᱮᱱᱟᱝ ᱞᱚᱜᱚ ᱨᱮ ᱚᱞ ᱩᱛᱟᱹᱨ ᱟᱠᱟᱱ ᱥᱚᱨᱵᱚᱡᱚᱱ ᱦᱤᱛᱟᱭᱚ, ᱥᱚᱨᱵᱚᱡᱚᱱ ᱥᱩᱠᱷᱟᱭᱚ ᱱᱤᱭᱟᱹ ᱫᱤᱥᱟᱹ ᱨᱮ ᱫᱚᱦᱚ ᱠᱟᱛᱮ ᱜᱮ ᱥᱟᱯᱲᱟᱜ ᱠᱟᱱᱟ᱾ ᱟᱨ ᱱᱤᱭᱟᱹ ᱡᱚᱥ ᱥᱤᱜᱤᱞ ᱠᱟᱜ ᱞᱟᱹᱜᱤᱫ ᱛᱮᱜᱮ ᱱᱮᱥᱚᱱᱟᱞ ᱵᱨᱚᱰᱠᱟᱥᱴᱤᱝ ᱰᱮ ᱞᱮᱠᱟᱱᱟᱜ ᱢᱟᱦᱟ ᱢᱟᱹᱦᱤᱛ ᱠᱚᱫᱚ ᱫᱤᱥᱟᱹ ᱨᱩᱣᱟᱹᱲ ᱞᱮᱠ ᱠᱟᱱᱟ᱾ ᱱᱤᱭᱟᱹ ᱡᱚᱥ ᱫᱚᱦᱚ ᱠᱟᱛᱮ ᱜᱮ ᱦᱟᱯᱮᱱ ᱰᱟᱦᱟᱨ ᱪᱤᱭᱟᱹ ᱫᱚ ᱞᱮᱠ ᱠᱟᱱᱟ᱾ ᱤᱱᱯᱷᱚᱨᱢᱮᱥᱚᱱ ᱮᱠᱥᱯᱞᱚᱭᱴᱮᱥᱚᱱ ᱨᱮᱱᱟᱜ ᱡᱩᱜᱽ ᱨᱮ ᱵᱚᱢᱟ ᱞᱮᱠᱟ ᱰᱚᱜᱚᱨ ᱠᱚ ᱚᱴᱮᱡᱚᱜ ᱠᱟᱱ ᱨᱮ, ᱯᱟᱹᱥᱤᱨᱚᱜ ᱠᱟᱱ ᱨᱮ, ᱡᱚᱛᱷᱟᱛ ᱰᱚᱜᱚᱨ ᱟᱨ ᱡᱚᱛᱷᱟᱛ ᱤᱱᱯᱷᱚᱨᱢᱮᱥᱚᱱ ᱮᱢ ᱪᱟᱞ ᱥᱟᱶ ᱥᱟᱶᱛᱮ ᱥᱮᱪᱮᱫ, ᱢᱮᱱᱢᱟ ᱮᱰᱩᱠᱮᱥᱚᱱ ᱟᱨ ᱱᱟᱯᱟᱭ ᱥᱚᱜᱚᱲᱟᱱ ᱨᱟᱹᱥᱠᱟᱹ ᱨᱚᱢᱚᱡᱽ, ᱢᱮᱱᱢᱟ ᱮᱱᱴᱟᱨᱴᱮᱱᱢᱮᱱᱴ ᱨᱮᱱᱟᱜ ᱛᱟᱞᱢᱟ ᱞᱮᱠᱟᱛᱮ ᱫᱤᱥᱚᱢ ᱨᱮᱱᱟᱜ ᱥᱟᱱᱟᱢ ᱞᱮᱠᱟᱱᱟᱜ ᱩᱱᱩᱪᱷᱟᱹᱱ ᱛᱟᱞᱢᱟ ᱠᱚᱠᱚ ᱠᱟᱹᱢᱤ ᱤᱫᱤ ᱠᱷᱟᱱ, ᱡᱚᱛᱷᱟᱛ ᱞᱮᱠᱟᱛᱮ ᱟᱸᱜᱤᱵᱷᱟᱨ ᱠᱚ ᱯᱟᱞᱟᱣ ᱞᱮᱠᱷᱟᱱ ᱜᱮ ᱱᱮᱥᱚᱱᱟᱞ ᱵᱨᱚᱰᱠᱟᱥᱴᱤᱝ ᱰᱮ ᱯᱟᱞᱟᱣ ᱢᱟᱱᱟᱣ ᱨᱮᱱᱟᱝ ᱡᱚᱥ ᱫᱚ ᱯᱩᱨᱟᱹᱜᱼᱟ᱾ ᱡᱟᱹᱛᱤᱭᱟᱹᱨᱤ ᱩᱱᱩᱪᱷᱟᱹᱱ ᱢᱟᱦᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱡᱤᱛᱮᱱᱫᱨᱚᱱᱟᱛᱷ ᱴᱩᱰᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱦᱩᱞᱜᱟᱹᱨᱤᱭᱟᱹ ᱥᱩᱨᱟᱹᱭ ᱢᱟᱹᱡᱷᱤ᱾ ᱠᱟᱹᱦᱱᱤ ᱫᱚᱭ ᱞᱟᱹᱭᱟ ᱫᱟᱥᱚᱨᱚᱛᱷᱤ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱩᱱᱟᱨᱟᱢ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱯᱷᱩᱞᱢᱩᱱᱤ ᱴᱩᱰᱩ ᱟᱨ ᱵᱟᱝᱜᱤ ᱦᱮᱢᱵᱽᱨᱚᱢ᱾ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱷᱩᱞᱢᱩᱱᱤ ᱴᱩᱰᱩ ᱟᱨ ᱵᱟᱝᱜᱤ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾